ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱱᱚᱜᱼᱚᱭ ᱚᱲᱟᱜ ᱞᱮ ᱪᱟᱞᱟᱜ ᱠᱟᱱᱟᱞᱮ, ᱢᱟᱱᱮ ᱪᱟᱞᱟᱜ ᱠᱟᱱᱟᱞᱤᱧ ᱵᱟᱵᱟ ᱟᱨ ᱤᱧ᱾ ᱚᱱᱟ ᱥᱟᱶᱛᱮ ᱢᱮᱱᱟᱭᱟ ᱤᱧ ᱵᱷᱟᱹᱭ ᱟᱨ ᱤᱧ ᱵᱩᱱᱩ᱾ ᱢᱟᱱᱮ ᱤᱧ ᱵᱩᱱᱩ ᱫᱚ ᱟᱠᱚ ᱵᱟᱥ ᱥᱴᱮᱱᱰ ᱨᱮ ᱚᱸᱰᱮ ᱟᱬᱜᱚᱱᱟᱭ ᱟᱨ ᱤᱧ ᱵᱷᱟᱹᱭ ᱫᱚᱭ ᱪᱟᱞᱟᱜ ᱠᱟᱱᱟ, ᱢᱟᱱᱮ ᱯᱚᱨᱤᱠᱠᱷᱟ ᱢᱮᱱᱟᱜ ᱛᱟᱭᱟ, ᱩᱱᱤ ᱫᱚᱭ ᱪᱟᱞᱟᱜ ᱠᱟᱱᱟ, ᱟᱹᱞᱤᱧ ᱥᱟᱶ ᱜᱮ ᱪᱟᱞᱟᱣ ᱫᱟᱲᱮᱭᱟᱜ ᱠᱟᱱᱟ᱾ ᱩᱱᱤ ᱫᱚ ᱯᱟᱨᱚᱢᱚᱜᱼᱟᱭ ᱟᱨ ᱟᱹᱞᱤᱧ ᱫᱚ ᱚᱨᱫᱷᱮᱠ ᱨᱟᱥᱛᱟ ᱨᱮᱞᱤᱧ ᱟᱬᱜᱚᱱᱟ ᱟᱨᱠᱤ, ᱡᱮ ᱡᱟᱨ ᱚᱠᱟ ᱠᱚᱨᱮ ᱪᱟᱞᱟᱣ ᱡᱟᱭᱜᱟ ᱛᱟᱞᱮ ᱚᱱᱛᱮ ᱞᱮ ᱪᱟᱞᱟᱜᱼᱟ᱾ ᱱᱤᱛᱚᱜ ᱫᱚ ᱡᱚᱛᱚ ᱢᱤᱫ ᱥᱟᱶ ᱛᱮᱞᱮ ᱛᱩᱫ ᱟᱠᱟᱱᱟ ᱟᱨ ᱤᱧ ᱵᱩᱱᱩ᱾ ᱟᱨ ᱛᱮᱦᱮᱧ ᱫᱚ ᱵᱟᱡᱟᱨ ᱠᱚ ᱯᱷᱟᱸᱠᱟ ᱯᱷᱟᱸᱠᱟ ᱜᱮ ᱵᱩᱡᱷᱟᱹᱜ ᱠᱟᱱᱟ, ᱛᱤᱨᱮ ᱱᱟᱜ ᱠᱷᱟᱱ ᱵᱟᱥ ᱦᱤᱡᱩᱜ ᱠᱟᱱᱟ, ᱛᱟᱨ ᱢᱚᱛᱚ ᱞᱮ ᱪᱟᱞᱟᱜᱼᱟ᱾ ᱟᱨ ᱵᱟᱵᱟ ᱫᱚ ᱮᱠᱫᱚᱢᱮ ᱡᱟᱹᱯᱤᱫ ᱟᱠᱟᱫᱟ᱾ ᱦᱮᱡ ᱥᱚᱢᱚᱭ ᱮᱛᱚ ᱜᱳᱞ, ᱵᱟᱝ ᱨᱮᱦᱚᱸ ᱵᱟᱵᱟ ᱫᱚ ᱥᱚᱵᱷᱟᱵ ᱦᱩᱭ ᱠᱟᱣᱫᱮᱭᱟ, ᱡᱟᱦᱟᱸ ᱥᱮᱫ ᱪᱟᱞᱟᱜ ᱢᱟᱱᱮ ᱜᱮ ᱜᱳᱞ᱾ ᱡᱚᱠᱷᱚᱱ ᱢᱟᱱᱮ ᱦᱟᱸᱰᱮ ᱞᱤᱧ ᱪᱟᱞᱟᱣᱱᱟ, ᱩᱱ ᱦᱚᱸᱭ ᱜᱳᱞᱮᱫ ᱛᱟᱦᱮᱸᱫ, ᱡᱚᱠᱷᱚᱱ ᱱᱚᱸᱰᱮ ᱞᱤᱧ ᱦᱤᱡᱩᱜ ᱠᱟᱱᱟ ᱩᱱ ᱦᱚᱸ᱾ ᱟᱨ ᱱᱤᱛᱚᱜ ᱫᱚ ᱱᱚᱜᱼᱚᱭ ᱵᱟᱥ ᱞᱮ ᱧᱟᱢ ᱠᱮᱫᱟ, ᱫᱮᱡ ᱟᱠᱟᱱᱟᱞᱮ ᱡᱚᱛᱚ ᱦᱚᱲ᱾ ᱢᱟᱱᱮ ᱪᱮᱫ ᱤᱧ ᱞᱟᱹᱭᱟ, ᱯᱳᱭᱞᱳ ᱫᱚ ᱵᱟᱞᱮ ᱧᱟᱢ ᱠᱟᱫᱟ, ᱛᱤᱸᱜᱩ ᱛᱤᱸᱜᱩ ᱛᱮᱜᱮᱞᱮ ᱦᱤᱡᱩᱜ ᱠᱟᱱ ᱛᱟᱦᱮᱸᱫ᱾ ᱢᱟᱱᱮ ᱵᱟᱵᱟ ᱫᱚ ᱦᱮᱢ ᱠᱚ ᱟᱨ ᱤᱧ ᱵᱩᱱᱩ ᱦᱚᱸᱭ ᱪᱷᱳᱴᱳ ᱜᱮᱭᱟ, ᱩᱱᱤ ᱦᱚᱸ ᱛᱤᱸᱜᱩ ᱠᱟᱛᱮ ᱦᱤᱡᱩᱜ ᱠᱟᱱ ᱛᱟᱦᱮᱸᱫ ᱵᱮᱪᱟᱨᱤ᱾ ᱪᱮᱫ ᱞᱮ ᱪᱤᱠᱟᱹᱭᱟ, ᱥᱤᱴ ᱵᱟᱠᱚ ᱟᱲᱟᱜ ᱟᱞᱮ ᱠᱷᱟᱱ ᱪᱤᱠᱟᱹᱭᱟᱞᱮ? ᱟᱨ ᱤᱧ ᱵᱷᱟᱹᱭ ᱦᱚᱸ ᱥᱤᱴ ᱵᱟᱭ ᱧᱟᱢ ᱠᱟᱫᱟ᱾ ᱢᱟᱱᱮ ᱟᱹᱰᱤ ᱠᱚᱥᱴᱚ ᱠᱟᱛᱮ ᱜᱮᱞᱮ ᱦᱮᱡ ᱮᱱᱟ ᱚᱨᱫᱷᱮᱠᱴᱟ, ᱢᱟᱱᱮ ᱜᱳᱣᱟᱞᱛᱳᱲ ᱫᱷᱟᱹᱵᱤᱡ᱾ ᱫᱤᱭᱮ ᱜᱳᱣᱟᱞᱛᱳᱲ ᱠᱷᱚᱱ ᱥᱤᱴ ᱞᱮ ᱧᱟᱢ ᱠᱮᱫᱟ᱾ ᱟᱨ ᱱᱚᱜᱼᱚᱭ ᱞᱮ ᱪᱟᱞᱟᱜ ᱠᱟᱱᱟ, ᱪᱮᱫ ᱞᱮᱠᱟᱭ ᱦᱚᱭᱫᱟ, ᱫᱚᱢᱮ ᱡᱳᱨᱮ ᱦᱚᱭᱫᱟ᱾ ᱟᱨ ᱯᱚᱨᱮᱛᱮ ᱟᱨᱠᱤ ᱡᱟᱱᱞᱟ ᱞᱮ ᱮᱥᱮᱫ ᱠᱮᱫᱟ, ᱞᱟᱦᱟ ᱫᱚ ᱵᱟᱞᱮ ᱮᱥᱮᱫ ᱞᱮᱫᱟ᱾ ᱟᱨ ᱤᱧ ᱵᱩᱱᱩ ᱛᱤᱱᱟᱹᱜ ᱨᱟᱹᱥᱠᱟᱹᱜ ᱠᱟᱱᱟ, ᱤᱧ ᱵᱩᱱᱩ ᱫᱚᱢᱮ ᱠᱩᱥᱤᱭᱟᱜᱼᱟ ᱡᱮ ᱤᱧ ᱦᱚᱸ ᱵᱷᱤᱰᱤᱭᱳ ᱨᱤᱧ ᱛᱟᱦᱮᱱ ᱢᱟ᱾ ᱤᱧ ᱵᱩᱱᱩ ᱚᱨᱫᱷᱮᱠ ᱨᱟᱥᱛᱟ ᱨᱮ ᱟᱬᱜᱚᱱᱟᱭ ᱱᱟᱜ ᱠᱷᱟᱱ᱾ ᱟᱨ ᱚᱸᱰᱮ ᱤᱧ ᱢᱟᱢᱟᱧ ᱦᱚᱪᱚᱭᱟ ᱟᱨᱠᱤ᱾ ᱪᱚᱞᱚ, ᱤᱧ ᱢᱟᱢᱟᱧ ᱧᱮᱞᱟ ᱪᱮᱫ ᱞᱮᱠᱟᱭ ᱫᱟᱹᱲ ᱠᱮᱫᱟ ᱫᱟᱹᱲ ᱠᱟᱱᱟ᱾ ᱩᱱᱤ ᱥᱟᱹᱲᱤ, ᱵᱮᱜᱩᱱᱤ ᱥᱟᱹᱲᱤ ᱠᱟᱱᱟ ᱩᱱᱤ ᱫᱚ᱾ ᱟᱨ ᱤᱧ ᱢᱟᱢᱟ ᱫᱚ, ᱟᱨ ᱤᱧ ᱵᱩᱱᱩ ᱫᱚ ᱟᱬᱜᱚ ᱠᱮᱫᱮᱭᱟ ᱟᱨ ᱢᱤᱫᱴᱤᱡ ᱪᱷᱳᱴᱳ ᱵᱮᱜᱽ ᱛᱮ ᱤᱧ ᱵᱩᱱᱩ᱾ ᱡᱚᱛᱚ ᱦᱚᱲ ᱵᱮᱜᱽ ᱢᱮᱱᱟᱜ ᱛᱟᱞᱮᱭᱟ᱾ ᱮ ᱢᱟᱢᱟ ᱭᱩ, ᱱᱟᱛᱮ ᱨᱮ ᱢᱮᱱᱟᱜ ᱞᱤᱧᱟ᱾ ᱱᱟᱛᱮ ᱨᱮ᱾ ᱪᱟᱞᱟᱜ ᱠᱟᱱᱟᱞᱮ, ᱪᱟᱞᱟᱜ ᱠᱟᱱᱟᱞᱮ᱾ ᱟᱨ ᱱᱤᱛᱚᱜ ᱫᱚ ᱵᱟᱥ ᱠᱷᱚᱱ ᱟᱬᱜᱚ ᱠᱟᱛᱮ ᱤᱧ ᱵᱷᱟᱹᱭ ᱦᱚᱸ ᱪᱟᱞᱟᱣ ᱮᱱᱟ, ᱢᱟᱱᱮ ᱚᱠᱟᱨᱮ ᱪᱟᱞᱟᱜ ᱞᱟᱹᱜᱤᱫ ᱟᱭ, ᱟᱨ ᱟᱹᱞᱤᱧ ᱦᱚᱸ ᱱᱚᱛᱮ ᱚᱲᱟᱜ ᱞᱤᱧ ᱦᱤᱡᱩᱜ ᱠᱟᱱᱟ᱾ ᱤᱧ ᱵᱷᱟᱹᱭ ᱴᱳᱴᱳ ᱨᱮ ᱫᱮᱡ ᱦᱚᱴᱚ ᱠᱟᱜ ᱞᱤᱧᱟ, ᱟᱡ ᱦᱚᱸ ᱵᱟᱥ ᱮ ᱧᱟᱢ ᱠᱮᱫᱟ ᱥᱚᱸᱜᱮ ᱛᱮ ᱟᱨᱠᱤ᱾ ᱫᱤᱭᱮ ᱱᱚᱜᱼᱚᱭ ᱞᱤᱧ ᱪᱟᱞᱟᱜ ᱠᱟᱱᱟ, ᱢᱟᱱᱮ ᱮᱠᱞᱟ ᱜᱮᱞᱤᱧ ᱪᱟᱞᱟᱜ ᱠᱟᱱᱟ ᱥᱮ ᱠᱟᱹᱴᱤᱡ ᱤᱭᱟᱹ ᱜᱮᱞᱤᱧ ᱵᱩᱡᱽ ᱮᱫᱟ, ᱮᱠᱞᱟ ᱧᱚᱜ ᱜᱮ᱾ ᱟᱨ ᱥᱤᱛᱩᱝ ᱠᱟᱱ ᱨᱮᱦᱚᱸ ᱥᱮ ᱨᱟᱵᱟᱝ ᱠᱟᱱ ᱜᱮ ᱫᱚᱢᱮ᱾ ᱱᱚᱜᱼᱚᱭ ᱧᱚᱜ ᱨᱟᱥᱛᱟ ᱞᱤᱧ, ᱚᱱᱛᱮ ᱫᱚ ᱵᱤᱨ ᱵᱟᱝ ᱛᱟᱦᱮᱸ ᱠᱟᱱᱟ, ᱫᱤᱭᱮ ᱟᱞᱮ ᱴᱷᱮᱱ ᱜᱮ ᱠᱟᱹᱡ ᱵᱤᱨ ᱢᱮᱱᱟᱜᱼᱟ᱾ ᱟᱨ ᱵᱤᱨ ᱢᱟᱱᱮ ᱛᱚᱵᱮ ᱵᱩᱡᱽ ᱫᱟ, ᱡᱟᱦᱟᱸ ᱴᱷᱮᱱ ᱜᱮ ᱵᱤᱨ ᱛᱟᱦᱮᱱᱟ, ᱚᱸᱰᱮ ᱴᱷᱮᱱ ᱜᱮ ᱟᱨᱠᱤ ᱨᱮᱭᱟᱲ ᱦᱚᱭ᱾ ᱱᱚᱜᱼᱚᱭ ᱛᱤᱱ ᱜᱷᱟᱹᱲᱤᱡ ᱞᱤᱧ ᱪᱟᱞᱟᱜ ᱠᱟᱱᱟ, ᱟᱫᱚ ᱛᱤᱭᱳᱜ ᱦᱤᱡᱩᱜ ᱠᱟᱱᱟ ᱟᱨ ᱠᱟᱹᱴᱤᱡ ᱠᱷᱟᱱ ᱜᱮ᱾ ᱟᱨ ᱚᱲᱟᱜ ᱠᱷᱚᱱ, ᱢᱟᱱᱮ, ᱚᱲᱟᱜ ᱛᱤᱭᱳᱜ ᱠᱟᱛᱮ ᱥᱳᱭᱮᱴᱟᱨ ᱠᱚ ᱵᱷᱩᱲᱤ ᱠᱟᱛᱮ ᱮᱛᱚ ᱨᱟᱵᱟᱝ ᱵᱩᱡᱷᱟᱹᱜ ᱠᱟᱱᱟ, ᱩᱱ ᱜᱷᱟᱹᱲᱤᱡ ᱥᱳᱭᱮᱴᱟᱨ ᱞᱤᱧ ᱦᱚᱨᱚᱜ ᱞᱮᱫᱟ ᱫᱚᱢᱮ᱾ ᱢᱟᱱᱮ ᱪᱮᱫ ᱤᱧ ᱞᱟᱹᱭᱟ, ᱨᱮᱭᱟᱲ ᱜᱮ ᱵᱩᱡᱷᱟᱹᱜ ᱠᱟᱱᱟ᱾ ᱳᱭ ᱡᱚᱱᱱᱚ ᱥᱤᱛᱩᱝ ᱥᱮᱫ ᱞᱤᱧ ᱦᱮᱡ ᱟᱠᱟᱱᱟ᱾ ᱢᱟᱱᱮ ᱛᱮᱦᱮᱧ ᱫᱚ ᱵᱟᱹᱞᱤᱧ ᱛᱩᱯᱩ ᱞᱮᱱᱟ, ᱚᱠᱚᱭ ᱦᱚᱸ, ᱵᱟᱵᱟ ᱦᱚᱸ ᱵᱟᱝ, ᱤᱧ ᱦᱚᱸ ᱵᱟᱝ᱾ ᱢᱟᱱᱮ ᱩᱱᱟᱹᱜ ᱨᱮᱭᱟᱲ ᱦᱚᱭ ᱞᱤᱧ ᱡᱚᱢ ᱟᱹᱜᱩ ᱠᱮᱫᱟ ᱵᱟᱥ ᱛᱮ, ᱟᱨ ᱦᱚᱭᱛᱳ ᱛᱩᱯᱩ ᱞᱮᱠᱷᱟᱱ ᱴᱷᱟᱱᱰᱟ ᱢᱟᱱᱰᱟ ᱞᱟᱜᱟᱜᱼᱟ, ᱢᱟᱱᱮ ᱟᱹᱰᱤ ᱠᱚᱥᱴᱚ ᱜᱮ᱾ ᱥᱤᱢᱮᱢ ᱠᱚᱭᱚᱜᱟᱜ ᱠᱚᱣᱟ? ᱮᱢᱱᱤ ᱛᱮᱜᱮ ᱵᱟᱵᱟ ᱵᱟᱭ ᱡᱟᱹᱯᱤᱫ ᱫᱟᱲᱮᱭᱟᱜᱼᱟ, ᱫᱚᱢᱮ ᱩᱞᱟᱹᱭᱟ ᱡᱚᱠᱷᱚᱱ ᱴᱷᱟᱱᱰᱟ ᱞᱟᱜᱟᱣᱟᱭᱟ᱾ ᱤᱱᱟᱹ ᱦᱚᱛᱮᱡ ᱛᱮ ᱚᱠᱚᱭ ᱦᱚᱸ ᱛᱮᱦᱮᱧ ᱫᱚ ᱵᱟᱹᱞᱤᱧ ᱛᱩᱯᱩᱱᱟ, ᱛᱤ ᱡᱟᱸᱜᱟ ᱟᱹᱨᱩᱵ ᱥᱟᱯᱷᱟ ᱠᱟᱛᱮ ᱜᱮ ᱦᱩᱭᱩᱜ ᱛᱟᱹᱞᱤᱧᱟ᱾ ᱟᱨ ᱱᱤᱛ ᱫᱚ ᱧᱤᱫᱟᱹ ᱠᱟᱱᱟ, ᱱᱚᱜᱼᱚᱭ ᱨᱩᱴᱤ ᱟᱨ ᱩᱛᱩᱧ ᱤᱥᱤᱱ ᱠᱮᱫᱟ, ᱱᱤᱭᱟᱹ ᱜᱮ ᱡᱚᱢ ᱦᱩᱭᱩᱜᱼᱟ ᱟᱨ ᱡᱟᱹᱯᱤᱫ ᱠᱟᱜ ᱦᱩᱭᱩᱜᱼᱟ᱾ ᱧᱩᱭ ᱢᱮ ᱢᱟ, ᱫᱮ᱾ ᱦᱮᱸ? ᱰᱟᱴᱟ ᱪᱮᱫᱟᱜ ᱚᱱᱠᱟ? ᱟᱨ ᱱᱚᱜᱼᱚᱭ ᱱᱤᱛᱚᱜ ᱫᱚ ᱦᱚᱪᱪᱷᱮ ᱱᱚᱣᱟ ᱜᱮᱰᱮ ᱚᱱᱟ ᱵᱤᱞᱤ ᱞᱟᱝ ᱵᱟᱭ ᱦᱚᱪᱚᱭᱟ᱾ ᱢᱟᱱᱮ ᱯᱷᱟᱸᱠᱟ ᱨᱮ ᱟᱞᱮ ᱴᱷᱮᱱ ᱮᱛᱚ ᱜᱩᱰᱩ, ᱮᱛᱚ ᱜᱩᱰᱩ᱾ ᱤᱱᱟᱹ ᱦᱚᱛᱮᱡ ᱛᱮ ᱚᱲᱟᱜ ᱨᱮᱞᱤᱧ ᱵᱟᱭ ᱠᱟᱜ ᱞᱟᱹᱜᱤᱫ᱾ ᱱᱚᱜᱼᱚ ᱱᱚᱣᱟ ᱨᱮᱞᱮ ᱫᱚᱦᱚ ᱠᱟᱫᱟ ᱜᱮᱰᱮ ᱵᱤᱞᱤ ᱠᱚ᱾ ᱢᱟᱱᱮ ᱪᱮᱫ ᱨᱮᱢ ᱫᱚᱦᱚᱭᱟ, ᱱᱚᱣᱟ ᱨᱮᱜᱮ ᱥᱮᱯᱴᱤ ᱠᱟᱛᱮ ᱛᱟᱦᱮᱱ ᱠᱟᱱᱟ ᱟᱨᱠᱤ᱾ ᱩᱠᱩ ᱛᱟᱛᱟ ᱠᱩᱞ ᱛᱟᱢᱟ ᱥᱮ? ᱢᱟᱥᱮ ᱩᱠᱩ ᱛᱚ ᱚᱸᱰᱮ ᱜᱮ ᱵᱚᱥᱩ ᱠᱚᱜ ᱢᱮ᱾ ᱰᱟᱴᱟ ᱧᱮᱞ ᱛᱟᱢᱟᱞᱮ ᱢᱟ᱾ ᱢᱟᱥᱮ ᱰᱟᱴᱟ ᱧᱮᱞ ᱛᱟᱢᱟᱞᱮ᱾ ᱢᱟᱥᱮ ᱰᱟᱴᱟ ᱧᱮᱞ ᱛᱟᱢᱟᱞᱮ᱾ ᱚᱪᱚᱜ ᱢᱮ᱾ ᱫᱟᱹᱲ ᱠᱮᱫᱟᱭ, ᱫᱟᱹᱲ ᱠᱮᱫᱟᱭ᱾ ᱚᱠᱟᱭᱮᱱᱟᱭ ᱥᱳᱱᱟ ᱫᱚ ᱵᱟᱭ ᱫᱤᱥᱟᱹᱜ ᱠᱟᱱ ᱫᱚ᱾